ᱦᱩᱢ ᱦᱩᱢ ᱰᱟᱸᱜᱟ, ᱢᱚᱡᱽ ᱛᱮ ᱟᱹᱛᱤᱧ ᱛᱟᱵᱚᱱ ᱯᱮ, ᱢᱚᱡᱽ ᱛᱮ ᱟᱹᱛᱤᱧ ᱯᱮ, ᱦᱮᱸ᱾ ᱟᱨᱮ ᱯᱷᱟᱹᱜᱩ, ᱪᱮᱫ ᱮᱢ ᱪᱤᱠᱟᱹᱭᱮᱫᱟ ᱱᱚᱰᱮ ᱫᱚ? ᱫᱩᱸᱫᱷᱤ ᱮᱸᱜᱟᱝ, ᱵᱟᱢ ᱧᱮᱞᱮᱧ ᱜᱟᱹᱭᱤᱧ ᱜᱩᱯᱤᱭᱮᱫ ᱠᱚᱫᱚ? ᱮᱭᱟ ᱯᱷᱟᱹᱜᱩ, ᱟᱢ ᱫᱚ ᱟᱹᱰᱤ ᱠᱟᱹᱴᱤᱡ ᱠᱟᱹᱴᱤᱡ ᱠᱟᱛᱷᱟ ᱛᱮᱜᱮᱢ ᱨᱟᱸᱜᱟᱜᱼᱟ ᱭᱟ᱾ ᱨᱟᱸᱜᱟᱣ ᱵᱟᱠᱷᱟᱡ ᱫᱚᱧ ᱪᱤᱠᱟᱹᱜᱼᱟ? ᱧᱮᱞᱮᱧ ᱠᱟᱱᱟ, ᱮᱱᱦᱚᱸᱢ ᱠᱩᱞᱤᱭᱮᱫᱤᱧ ᱠᱟᱱᱟ᱾ ᱢᱤᱫᱴᱮᱡ ᱠᱟᱛᱷᱟ ᱠᱩᱞᱤ ᱢᱮᱭᱟᱹᱧ ᱢᱮᱱᱫᱟ᱾ ᱪᱮᱫ ᱠᱟᱛᱷᱟ? ᱞᱟᱹᱭ ᱜᱚᱫ ᱢᱮ ᱩᱥᱟᱹᱨᱟ᱾ ᱛᱩᱭᱩ ᱴᱚᱞᱟ ᱨᱮ ᱯᱟᱛᱟ ᱵᱚᱞᱮ ᱠᱚ ᱦᱩᱭ ᱦᱚᱪᱚᱭᱮᱫᱟ᱾ ᱟᱫᱚᱧ ᱢᱮᱱᱮᱫ ᱠᱟᱱ ᱛᱟᱦᱮᱸᱜᱼᱟ, ᱟᱞᱟᱝ ᱦᱚᱸᱞᱟᱝ ᱪᱟᱞᱟᱣ ᱠᱚᱜᱼᱟ ᱵᱚᱞᱮ᱾ ᱛᱩᱭᱩ ᱴᱚᱞᱟ ᱨᱮ ᱯᱟᱛᱟ? ᱦᱮᱸ, ᱯᱟᱛᱟ᱾ ᱟᱫᱚᱢ ᱪᱟᱞᱟᱜᱼᱟ ᱥᱮ ᱵᱟᱝ? ᱚᱱᱟ ᱞᱟᱹᱭ ᱜᱚᱫ ᱢᱮ᱾ ᱪᱟᱞᱟᱜ ᱢᱟᱧ ᱢᱮᱱᱮᱫ ᱠᱟᱱ ᱜᱮ, ᱢᱮᱱᱠᱷᱟᱱ ᱟᱹᱰᱤ ᱟᱸᱴ ᱫᱟᱠᱟ ᱨᱮᱸᱜᱮᱡ ᱤᱫᱤᱧ ᱠᱟᱱᱟ᱾ ᱚᱱᱠᱟ ᱨᱮᱸᱜᱮᱡ ᱛᱮᱫᱚ ᱪᱤᱠᱟᱛᱤᱧ ᱢᱚᱡᱽ ᱢᱚᱥᱛᱤ ᱠᱮᱭᱟ? ᱫᱟᱠᱟ ᱨᱮᱸᱜᱮᱡ ᱮᱫ ᱢᱮᱭᱟ, ᱵᱟᱢ ᱡᱚᱢ ᱫᱟᱲᱮᱭᱟᱜ ᱠᱟᱱᱟ ᱵᱚᱞᱮ? ᱚᱠᱚᱭ ᱛᱤ ᱫᱚ ᱵᱚᱞᱮ ᱥᱟᱵ ᱠᱟᱜ ᱛᱟᱢᱟ? ᱫᱟᱠᱟ ᱚᱲᱟᱜ ᱨᱮ ᱛᱟᱦᱮᱱᱟ, ᱛᱚᱵᱮ ᱥᱮᱧ ᱡᱚᱢᱟ᱾ ᱤᱧ ᱢᱟ ᱫᱟᱠᱟᱭ ᱵᱟᱠᱚ ᱫᱟᱠᱟᱣ ᱟᱠᱟᱫ ᱛᱟᱞᱮ᱾ ᱡᱟ ᱥᱟᱜ ᱨᱮ ᱥᱟᱝ ᱠᱚ ᱛᱤᱠᱤ ᱞᱮᱫᱟ, ᱚᱱᱟ ᱡᱚᱢ ᱛᱮᱜᱮ ᱱᱚᱜᱼᱚᱭ ᱱᱤᱛ ᱦᱟᱹᱵᱤᱡ ᱢᱤᱱᱟᱹᱧᱟ᱾ ᱟᱨ ᱱᱤᱛᱚᱜ ᱢᱟ ᱟᱹᱰᱤ ᱟᱸᱴ ᱫᱟᱠᱟ ᱨᱮᱸᱜᱮᱡ ᱤᱫᱤᱧ ᱠᱟᱱᱟ᱾ ᱦᱚᱸ, ᱚᱱᱠᱟ ᱠᱟᱱᱟ? ᱫᱮᱞᱟ ᱛᱚᱵᱮ ᱟᱞᱮ ᱴᱷᱮᱡ ᱠᱷᱚᱡ ᱫᱟᱠᱟ ᱡᱚᱢ ᱟᱹᱜᱩᱭ ᱢᱮ᱾ ᱥᱤᱢ ᱡᱤᱞ ᱞᱮ ᱩᱛᱩ ᱟᱠᱟᱫᱟ᱾ ᱢᱟ ᱟᱫᱚ ᱠᱟᱹᱢᱤ ᱠᱩᱧ ᱥᱟᱹᱛ ᱵᱟᱲᱟ ᱞᱮᱜᱮ, ᱟᱫᱚ ᱫᱟᱠᱟ ᱡᱚᱢᱤᱧ ᱪᱟᱞᱟᱜᱼᱟ᱾ ᱟᱢ ᱢᱟ ᱮᱱᱛᱮᱫ ᱭᱟ ᱠᱟᱹᱢᱤ ᱠᱚ ᱛᱤᱱᱟᱹᱱ ᱪᱚᱢ ᱥᱟᱹᱛ᱾ ᱟᱫᱚ ᱤᱧ ᱢᱟ ᱱᱤᱛ ᱨᱮᱜᱮ ᱯᱟᱛᱟ ᱧᱮᱞ ᱢᱟᱧ ᱪᱟᱞᱟᱜ ᱠᱟᱱ᱾ ᱛᱟᱭᱚᱢ ᱛᱮᱫᱚ ᱟᱫᱚ ᱫᱟᱠᱟ ᱫᱚ ᱦᱟᱸᱜ ᱚᱠᱚᱭ ᱞᱩ ᱟᱢᱟ? ᱚᱱᱟᱛᱤᱧ ᱢᱮᱱᱮᱫ ᱠᱟᱱ ᱛᱟᱦᱮᱸᱜᱼᱟ, ᱫᱮᱞᱟ ᱵᱚᱞᱮ ᱱᱤᱛᱚᱜ ᱜᱮ ᱫᱟᱠᱟᱧ ᱞᱩ ᱟᱢᱟ ᱟᱨ ᱡᱚᱢ ᱢᱮ᱾ ᱢᱤᱫᱴᱮᱡ ᱟᱭᱰᱤᱭᱟᱧ ᱞᱟᱹᱭ ᱟᱢᱟ᱾ ᱤᱧ ᱵᱟᱠᱷᱨᱟ ᱫᱟᱠᱟ ᱫᱚ ᱛᱷᱟᱹᱨᱤ ᱨᱮ ᱞᱩ ᱠᱟᱛᱮ, ᱯᱚᱴᱚᱢ ᱠᱟᱛᱮ ᱯᱤᱸᱰᱟᱹ ᱨᱮ ᱫᱚᱦᱚ ᱦᱚᱴᱚ ᱠᱟᱜ ᱢᱮ ᱦᱟᱸᱜ᱾ ᱟᱫᱚ ᱭᱟ, ᱯᱤᱸᱰᱟᱹ ᱨᱮᱧ ᱫᱚᱦᱚ ᱦᱚᱴᱚ ᱠᱟᱜ ᱠᱷᱟᱡ ᱥᱩᱠᱨᱤ ᱠᱚ ᱥᱮᱛᱟ ᱠᱚ ᱟᱫᱚ ᱵᱟᱠᱚ ᱡᱚᱢᱟ? ᱪᱤᱠᱟᱹ ᱞᱟᱹᱜᱤᱫ ᱟᱫᱚ ᱩᱱᱟᱹᱜ ᱯᱷᱮᱰ ᱨᱮᱫᱚᱢ ᱫᱚᱦᱚ ᱦᱚᱴᱚ ᱠᱟᱜᱼᱟ? ᱛᱷᱚᱲᱟ ᱜᱟᱱ ᱪᱚᱴ ᱧᱚᱜ ᱨᱮ ᱫᱚᱦᱚ ᱦᱚᱴᱚ ᱠᱟᱜ ᱢᱮ᱾ ᱴᱷᱤᱠ ᱜᱮᱭᱟ, ᱟᱪᱪᱷᱟ, ᱢᱟ ᱛᱚᱵᱮ ᱤᱧ ᱫᱚᱧ ᱪᱟᱞᱟᱣ ᱞᱮᱱ ᱜᱮ᱾ ᱱᱤᱛᱚᱜ ᱫᱚ ᱟᱫᱚ ᱩᱥᱟᱹᱨᱟ ᱠᱟᱹᱢᱤᱧ ᱥᱟᱹᱛ ᱵᱟᱲᱟ ᱞᱮᱜᱮ, ᱫᱟᱠᱟ ᱡᱚᱢᱤᱧ ᱪᱟᱞᱟᱜᱼᱟ᱾ ᱞᱟ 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 ᱞᱟ, ᱡᱤᱞ ᱩᱛᱩ ᱫᱟᱠᱟ, ᱡᱤᱞ ᱩᱛᱩ ᱥᱟᱶ ᱫᱟᱠᱟᱧ ᱡᱚᱢᱟ᱾ ᱣᱟᱦ, ᱣᱟᱦ, ᱤᱧ ᱵᱟᱠᱷᱨᱟ ᱡᱤᱞ ᱩᱛᱩ ᱫᱟᱠᱟ᱾ ᱩᱥᱟᱹᱨᱟ ᱠᱟᱹᱢᱤᱧ ᱥᱟᱹᱛᱟ ᱟᱨ ᱡᱤᱞ ᱩᱛᱩ ᱫᱟᱠᱟᱧ ᱡᱚᱢᱟ ᱟᱨ ᱯᱟᱛᱟ ᱴᱟᱺᱰᱤᱧ ᱪᱟᱞᱟᱜᱼᱟ ᱛᱚᱵᱮ᱾ ᱟᱨᱮ, ᱛᱤᱦᱤᱧ ᱢᱟ ᱱᱚᱣᱟ ᱢᱚᱭᱫᱟᱱ ᱨᱮ ᱚᱠᱚᱭ ᱜᱮ ᱵᱟᱠᱚ ᱧᱮᱞᱚᱜ ᱠᱟᱱ ᱫᱚ, ᱚᱠᱟ ᱪᱟᱵᱟᱭᱮᱱᱟ ᱠᱚ? ᱟᱨᱮ ᱢᱟᱢᱟ, ᱟᱢ ᱫᱚ ᱯᱟᱛᱟ ᱧᱮᱞ ᱵᱟᱢ ᱪᱟᱞᱟᱣ ᱞᱮᱱᱟ? ᱦᱚᱸ ᱢᱟᱹᱭ, ᱯᱟᱛᱟ ᱦᱩᱭᱩᱜ ᱠᱟᱱᱟ? ᱟᱪᱪᱷᱟᱧ ᱵᱟᱰᱟᱭ᱾ ᱚᱠᱟᱨᱮ ᱦᱩᱭᱩᱜ ᱠᱟᱱᱟ? ᱛᱩᱭᱩ ᱴᱚᱞᱟ ᱨᱮ᱾ ᱤᱧ ᱦᱚᱸ ᱜᱤᱧ ᱪᱟᱞᱟᱜ ᱠᱟᱱᱟ᱾ ᱫᱮᱞᱟ ᱞᱟᱝ ᱪᱟᱞᱟᱜᱼᱟ, ᱪᱟᱞᱟᱜ ᱠᱷᱟᱱ᱾ ᱵᱟᱝ, ᱵᱟᱝ, ᱤᱧ ᱫᱚ ᱱᱤᱛ ᱨᱮᱫᱚ ᱵᱟᱹᱧ ᱪᱟᱞᱟᱜᱼᱟ᱾ ᱟᱹᱰᱤ ᱟᱸᱴ ᱫᱟᱠᱟ ᱨᱮᱸᱜᱮᱡ ᱤᱫᱤᱧ ᱠᱟᱱᱟ᱾ ᱴᱷᱤᱠ ᱜᱮᱭᱟ, ᱤᱧ ᱫᱚ ᱟᱪᱪᱷᱟᱧ ᱪᱟᱞᱟᱣ ᱞᱮᱱ ᱜᱮ᱾ ᱯᱷᱟᱹᱜᱩ ᱵᱟᱠᱷᱨᱟ ᱫᱟᱠᱟ ᱩᱛᱩᱧ ᱥᱟᱡᱟᱣ ᱦᱚᱴᱚ ᱠᱟᱜᱼᱟ ᱟᱨ ᱤᱧ ᱫᱚᱧ ᱪᱟᱞᱟᱜᱼᱟ᱾ ᱚ, ᱱᱚᱸᱰᱮ ᱜᱤᱧ ᱫᱚᱦᱚ ᱦᱚᱴᱚ ᱠᱟᱜ ᱞᱮᱜᱮ ᱟᱨ ᱤᱧ ᱪᱟᱞᱟᱜᱼᱟ᱾ ᱮ ᱯᱮᱲᱟ ᱦᱚᱲ, ᱯᱮᱲᱟ ᱦᱚᱲ, ᱢᱮᱱᱟᱜ ᱯᱮ ᱜᱮᱭᱟ ᱥᱮ ᱵᱟᱝ? ᱛᱷᱚᱲᱟ ᱜᱟᱱ ᱫᱟᱜ ᱮᱢᱟᱣᱟᱹᱧ ᱯᱮ᱾ ᱵᱟᱠᱚ ᱜᱚᱝ ᱮᱫ ᱠᱟᱱ ᱫᱚ ᱜᱚᱝ ᱦᱚᱸ᱾ ᱚᱠᱟ ᱪᱟᱵᱟᱭᱮᱱᱟ ᱠᱚ? ᱵᱟᱹᱱᱩᱜ ᱠᱚᱣᱟ, ᱱᱩᱠᱩ ᱦᱚᱸ ᱯᱟᱛᱟ ᱧᱮᱞ ᱠᱚ ᱪᱟᱞᱟᱣ ᱮᱱᱟ᱾ ᱦᱟᱯᱳᱭ ᱛᱚᱵᱮ ᱵᱟᱹᱱᱩᱜ ᱠᱚ ᱠᱷᱟᱡ, ᱱᱩᱠᱩ ᱚᱲᱟᱜ ᱨᱮᱫᱚ ᱡᱚᱢᱤᱧ ᱥᱮᱸᱫᱽᱨᱟ ᱞᱮᱜᱮ᱾ ᱡᱟᱜᱤᱧ ᱧᱟᱢ ᱞᱮᱠᱷᱟᱡ ᱛᱷᱚᱲᱟ ᱜᱟᱱ, ᱤᱱᱟᱹᱧ ᱡᱚᱢ ᱞᱮᱠᱷᱟᱡ ᱛᱷᱚᱲᱟ ᱜᱟᱱ ᱞᱟᱡ ᱛᱷᱚᱨ ᱵᱤᱜ ᱛᱤᱧᱟᱹ᱾ ᱟᱨᱮ, ᱱᱚᱸᱰᱮ ᱫᱚ ᱪᱮᱫ ᱠᱚ ᱫᱚᱦᱚ ᱟᱠᱟᱫᱟ? ᱯᱚᱭᱥᱟᱧ ᱯᱷᱮᱰ ᱜᱮ᱾ ᱮ, ᱱᱚᱣᱟ ᱢᱟ ᱡᱤᱞ ᱩᱛᱩ ᱫᱟᱠᱟ ᱠᱟᱱ᱾ ᱚᱠᱚᱭ ᱵᱟᱠᱷᱨᱟ ᱪᱚᱝ ᱡᱟᱹᱱᱤᱡ ᱱᱚᱸᱰᱮ ᱠᱚ ᱫᱚᱦᱚ ᱦᱚᱴᱚ ᱠᱟᱫᱟ᱾ ᱦᱟᱯᱳᱭᱤᱧ ᱡᱚᱢ ᱪᱟᱵᱟ ᱞᱮᱜᱮ, ᱟᱹᱰᱤ ᱟᱸᱴ ᱚᱭᱥᱮ ᱨᱮᱦᱚᱸ ᱨᱮᱸᱜᱮᱡ ᱠᱟᱹᱫᱤᱧᱟ᱾ ᱟᱨᱮ, ᱟᱹᱰᱤ ᱥᱤᱵᱤᱞ ᱠᱟᱱ᱾ ᱟᱨᱮ, ᱟᱹᱰᱤ ᱛᱮ ᱟᱹᱰᱤ ᱥᱤᱵᱤᱞ ᱠᱟᱱᱟ᱾ ᱡᱚᱢ ᱪᱟᱵᱟ ᱜᱚᱫ ᱠᱟᱜ ᱟᱹᱧ, ᱩᱱᱟᱹᱜ ᱥᱤᱵᱤᱞ ᱫᱚ᱾ ᱚᱭᱥᱮ ᱨᱮᱦᱚᱸ ᱨᱮᱸᱜᱮᱡ ᱠᱟᱹᱫᱤᱧᱟ᱾ ᱱᱤᱛ ᱢᱟᱧ ᱡᱚᱢ ᱠᱮᱫ, ᱟᱫᱚ ᱪᱮᱫ ᱤᱧ ᱪᱤᱠᱟᱹᱭᱟ? ᱳ ᱦᱚ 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 ᱦᱚ, ᱤᱧᱟᱹᱜ ᱫᱤᱢᱟᱜᱽ ᱨᱮ ᱢᱤᱫᱴᱮᱡ ᱟᱭᱰᱤᱭᱟ ᱦᱤᱡᱩᱜ ᱠᱟᱱᱟ᱾ ᱦᱟᱯᱳᱭ, ᱱᱚᱣᱟ ᱟᱭᱰᱤᱭᱟᱧ ᱪᱤᱠᱟᱹ ᱞᱟᱜᱟ ᱠᱟᱜ ᱞᱮᱜᱮ᱾ ᱣᱟ, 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 ᱣᱟ᱾ ᱱᱤᱛᱚᱜ ᱫᱚ ᱟᱹᱰᱤ ᱢᱚᱡᱟ ᱵᱩᱡᱷᱟᱹᱜᱼᱟ᱾ ᱱᱚᱣᱟᱧ ᱫᱚᱦᱚ ᱦᱚᱴᱚ ᱠᱟᱜᱼᱟ ᱟᱨ ᱤᱧ ᱫᱚᱧ ᱪᱟᱞᱟᱜᱼᱟ᱾ ᱟᱨ ᱚᱠᱚᱭᱴᱟᱜ ᱵᱟᱠᱷᱨᱟ ᱫᱟᱠᱟ ᱩᱛᱩ ᱠᱚ ᱫᱚᱦᱚ ᱞᱮᱫ, ᱩᱱᱤ ᱫᱚ ᱦᱮᱡ ᱠᱟᱛᱮ ᱦᱟᱸᱜ ᱧᱮᱞᱟ᱾ ᱟᱦᱟᱦᱟᱦᱟ, ᱛᱤᱱᱟᱹᱜ ᱨᱟᱸᱜᱟᱣ ᱡᱮᱱᱮ ᱟᱹᱭᱠᱟᱹᱣᱟ᱾ ᱩᱥᱟᱹᱨᱟᱧ ᱫᱟᱹᱲ ᱞᱮᱜᱮ, ᱚᱠᱚᱭ ᱦᱚᱸ ᱟᱹᱣᱨᱤ ᱠᱚ ᱧᱮᱞᱟᱹᱧ ᱨᱮᱜᱮ᱾ ᱚᱠᱟ ᱥᱮᱫ ᱨᱮ ᱡᱤᱞ ᱩᱛᱩ ᱫᱟᱠᱟ ᱫᱚᱠᱚ ᱫᱚᱦᱚ ᱦᱚᱴᱚ ᱠᱟᱫᱟ? ᱚ, ᱦᱚᱸᱜᱼᱚ ᱱᱚᱰᱮ ᱪᱚᱠᱚ ᱫᱚᱦᱚ ᱠᱟᱜ᱾ ᱦᱟᱯᱮᱧ ᱯᱷᱮᱰ ᱞᱮᱜᱮ᱾ ᱦᱟᱭ ᱨᱮ ᱵᱤᱫᱷᱩᱣᱟᱹ, ᱱᱩᱱᱟᱹᱜ ᱵᱟᱹᱲᱤᱡ ᱢᱟᱡᱟᱠ ᱫᱚ᱾ ᱱᱩᱭ ᱫᱩᱸᱫᱷᱤ ᱩᱱᱟᱹᱜ ᱢᱟᱨᱟᱝ ᱵᱟᱹᱲᱤᱡ ᱮ ᱢᱟᱡᱟᱠᱤᱧᱟ ᱢᱮᱱᱛᱮ ᱫᱚ ᱵᱟᱹᱧ ᱦᱩᱫᱤᱥ ᱠᱟᱱ ᱛᱟᱦᱮᱸᱫ᱾ ᱦᱟᱯᱮ ᱱᱩᱭ ᱫᱚ ᱟᱹᱰᱤ ᱵᱮᱥ ᱧᱚᱜ ᱛᱮ ᱵᱟᱹᱧ ᱯᱤᱴᱟᱹᱣ ᱞᱮᱠᱷᱟᱱ ᱤᱧᱟᱹᱜ ᱧᱩᱛᱩᱢ ᱯᱷᱟᱹᱜᱩ ᱜᱮ ᱵᱟᱝ ᱠᱟᱱᱟ᱾ ᱥᱩᱠᱨᱤ ᱵᱟᱲᱟ ᱪᱮᱛᱟᱱ ᱨᱮ ᱡᱤᱞ ᱩᱛᱩ ᱫᱟᱠᱟ ᱡᱚᱢ ᱞᱮᱫᱟ ᱥᱤᱵᱟ᱾ ᱛᱷᱟᱹᱨᱤ ᱨᱮ ᱞᱩ ᱠᱟᱛᱮ ᱥᱟᱡᱟᱣ ᱠᱟᱛᱮᱧ ᱫᱚᱦᱚ ᱟᱠᱟᱫ ᱡᱚᱢ ᱞᱮᱫᱟᱢ ᱥᱤᱵᱟ᱾ ᱥᱚᱜᱚᱭ ᱢᱮᱭᱟ, ᱪᱮᱫ ᱮᱢ ᱠᱚᱭᱚᱜ ᱠᱟᱫᱟ? ᱵᱟᱠᱷᱟᱡ ᱫᱚ ᱱᱚᱸᱰᱮ ᱫᱚ ᱢᱚᱡᱽ ᱢᱟᱥᱛᱤ ᱞᱟᱹᱜᱤᱫ ᱵᱚᱱ ᱦᱮᱡ ᱠᱟᱱᱟ, ᱚᱱᱠᱟ ᱛᱤᱸᱜᱩ ᱠᱟᱛᱮ ᱠᱚᱭᱚᱜ ᱠᱟᱜ ᱞᱟᱹᱜᱤᱫ ᱫᱚ ᱵᱟᱝ᱾ ᱟᱨᱮ, ᱱᱩᱭ ᱦᱚᱲ ᱫᱚ ᱪᱮᱫ ᱮ ᱥᱟᱰᱮ ᱦᱚᱪᱚᱭᱮᱫᱟ? ᱤᱡ ᱮ ᱵᱮᱰᱚ, ᱤᱡ, ᱤᱡ ᱮ ᱵᱮᱰᱚ, ᱤᱡ, ᱤᱡ ᱮ ᱵᱮᱰᱚ, ᱤᱡ, ᱤᱡ ᱮ ᱵᱮᱰᱚ, ᱤᱡ᱾ ᱥᱟᱞᱟ ᱠᱟᱱᱟᱭᱮᱢ, ᱥᱚᱜᱚᱭ ᱨᱮᱭᱟᱜ ᱰᱷᱚᱝ ᱛᱟᱢᱟ, ᱤᱧᱮᱢ ᱞᱟᱡᱟᱣ ᱦᱚᱪᱚᱭᱤᱫᱤᱧ ᱠᱟᱱᱟ ᱱᱚᱰᱮ᱾ ᱥᱟᱞᱟ ᱦᱟᱨᱟᱢ ᱡᱟᱫᱟ ᱠᱟᱱᱟᱭᱮᱢ, ᱥᱚᱜᱚᱭ ᱨᱮᱭᱟᱜ ᱰᱷᱚᱝ ᱵᱟᱹᱱᱩᱜ ᱛᱟᱢᱟ, ᱚᱱᱠᱟᱢ ᱥᱚᱜᱚᱭᱟ? ᱧᱮᱞ ᱢᱮᱥᱮ, ᱟᱢᱟᱜ ᱥᱚᱜᱚᱭ ᱟᱸᱡᱚᱢ ᱛᱮ ᱥᱟᱱᱟᱢ ᱠᱚ ᱫᱟᱹᱲ ᱪᱟᱵᱟ ᱠᱮᱫᱟ᱾ ᱟᱫᱚ ᱵᱟᱹᱧ ᱵᱟᱛᱨᱟᱣ ᱢᱮᱭᱟ ᱟᱫᱚ ᱟᱢ ᱫᱚ ᱚᱱᱛᱮ ᱫᱚ᱾ ᱞᱟᱡᱟᱣ ᱥᱚᱨᱚᱢ ᱫᱚ ᱢᱮᱱᱟᱜ ᱛᱟᱢᱟ ᱥᱮ ᱵᱟᱝ? ᱢᱤᱫ ᱛᱷᱟᱹᱨᱤ ᱤᱡ ᱮᱢ ᱫᱚᱦᱚ ᱦᱚᱴᱚ ᱠᱟᱫᱟ ᱟᱨ ᱡᱤᱞ ᱫᱟᱠᱟᱢ ᱞᱟᱹᱭ ᱠᱟᱣᱫᱤᱧᱟ᱾ ᱪᱮᱫ? ᱢᱤᱫ ᱛᱷᱟᱹᱨᱤ ᱤᱡ ᱠᱚ ᱫᱚᱦᱚ ᱦᱚᱴᱚ ᱠᱟᱫᱟ? ᱩᱱᱟᱹᱜ ᱢᱩᱨᱩᱠ ᱜᱚ ᱛᱮ ᱪᱮᱫᱟᱜ ᱮᱢ ᱛᱷᱟᱹᱭᱟᱹᱫᱤᱧ ᱠᱟᱱᱟ? ᱱᱟᱥᱮᱭᱟᱜ ᱜᱤᱧ ᱛᱷᱟᱹᱭᱟᱹᱣ ᱠᱟᱜ ᱢᱮᱭᱟ᱾ ᱪᱩᱯ! ᱮᱠᱫᱚᱢ ᱪᱩᱯ! ᱢᱤᱫ ᱠᱟᱛᱷᱟ ᱵᱟᱢ ᱨᱚᱲᱟ᱾ ᱚ, ᱱᱩᱭ ᱦᱚᱲ ᱫᱚ ᱛᱷᱟᱹᱨᱤ ᱨᱮ ᱢᱤᱫ ᱛᱷᱟᱹᱨᱤ ᱤᱡ ᱠᱚ ᱫᱚᱦᱚ ᱦᱚᱴᱚ ᱠᱟᱣᱫᱮᱭᱟ᱾ ᱳᱭ ᱢᱩᱱᱰᱨᱤ ᱪᱩᱯᱤ ᱜᱤᱫᱽᱨᱟᱹ, ᱟᱹᱰᱤ ᱞᱟᱞᱟᱢ ᱟᱹᱭᱠᱟᱹᱣ ᱫᱟ ᱵᱟᱝ? ᱞᱟᱝ ᱛᱷᱟᱹᱭᱟᱹ ᱩᱞᱴᱟᱹᱣ ᱜᱚᱫ ᱠᱟᱢᱟ ᱦᱟᱸᱜ᱾ ᱪᱤᱠᱟᱹᱛᱮ ᱚᱱᱠᱟ ᱫᱚᱢ ᱨᱟᱸᱜᱟᱜ ᱠᱟᱱᱟ? ᱪᱮᱫ ᱠᱟᱛᱷᱟ ᱠᱟᱱᱟ ᱚᱱᱟ ᱵᱟᱢ ᱞᱟᱹᱭᱮᱫ ᱠᱟᱱ, ᱠᱷᱟᱹᱞᱤ ᱠᱷᱟᱹᱞᱤᱢ ᱨᱟᱸᱜᱟᱜ ᱠᱟᱱᱟ᱾ ᱤᱧ ᱫᱚ ᱛᱚᱵᱮᱧ ᱪᱟᱞᱟᱣ ᱞᱮᱱ ᱜᱮ, ᱱᱩᱭ ᱦᱚᱲ ᱫᱚ ᱠᱷᱟᱹᱞᱤ ᱨᱟᱸᱜᱟᱜ ᱠᱟᱱᱟ᱾ ᱵᱚᱛᱚᱨ ᱜᱤᱧ ᱟᱹᱭᱠᱟᱹᱣ ᱫᱟ ᱤᱧ ᱫᱚ᱾